ᱦᱮᱞᱳ ᱜᱟᱛᱮ ᱠᱚ, ᱛᱚ ᱱᱚᱜᱼᱚᱭ ᱛᱮᱦᱮᱧ ᱫᱚ ᱦᱩᱭᱩᱜ ᱠᱟᱱᱟ ᱥᱟᱱᱟᱢ ᱠᱚ ᱥᱟᱹᱜᱩᱱ ᱥᱟᱠᱨᱟᱛ, ᱦᱮᱸ ᱥᱮ? ᱥᱟᱹᱜᱩᱱ ᱥᱟᱠᱨᱟᱛ ᱥᱟᱱᱟᱢ ᱠᱚ, ᱥᱟᱱᱟᱢ ᱜᱟᱛᱮ ᱠᱚ ᱟᱨ ᱥᱟᱱᱟᱢ ᱧᱮᱧᱮᱞᱤᱭᱟᱹ ᱠᱚᱦᱚᱸ᱾ ᱟᱨ ᱛᱮᱦᱮᱧ ᱫᱚ ᱦᱩᱭᱩᱜ ᱠᱟᱱᱟ, ᱛᱮᱦᱮᱧ ᱧᱤᱫᱟᱹ ᱦᱟᱸᱜ ᱠᱷᱟᱱ ᱯᱤᱴᱷᱟᱹ ᱞᱟᱴᱷᱟ ᱡᱚᱢ ᱨᱮᱱᱟᱜ ᱵᱮᱵᱚᱥᱛᱷᱟ ᱥᱟᱱᱟᱢ ᱮᱞᱟᱠᱟ ᱠᱚᱨᱮ ᱦᱚᱭᱛᱳ, ᱥᱟᱱᱟᱢ ᱟᱹᱛᱩ ᱠᱚᱨᱮ ᱜᱮ ᱦᱚᱭᱛᱳ ᱦᱩᱭᱩᱜᱼᱟ᱾ ᱟᱨ ᱱᱚᱜᱼᱚᱭ ᱯᱮ ᱧᱮᱞ ᱮᱫᱟ, ᱤᱧ ᱱᱤᱛᱚᱜ ᱤᱧ ᱦᱮᱡ ᱠᱟᱱᱟ ᱜᱟᱹᱰᱭᱟᱹ ᱯᱟᱲ, ᱴᱷᱤᱠ ᱟᱪᱷᱮ, ᱜᱟᱹᱰᱭᱟᱹ ᱯᱟᱲ ᱱᱚᱰᱮ ᱦᱮᱡ ᱦᱩᱭ ᱠᱟᱱᱟ᱾ ᱟᱨ ᱱᱚᱣᱟ ᱜᱟᱹᱰᱭᱟᱹ ᱯᱟᱲ ᱨᱮ ᱛᱮᱦᱮᱧ ᱫᱚ ᱪᱮᱫ ᱪᱤᱠᱟᱹᱭ ᱦᱩᱭᱩᱜᱼᱟ ᱦᱟᱸᱜ ᱠᱷᱟᱱ ᱟᱹᱰᱤ ᱦᱚᱲ ᱜᱮᱯᱮ ᱵᱟᱲᱟᱭ ᱜᱮᱭᱟ᱾ ᱢᱟᱱᱮ ᱛᱩᱯᱩ ᱨᱮᱭᱟᱜ ᱵᱮᱵᱚᱥᱛᱷᱟ ᱛᱟᱦᱮᱱᱟ᱾ ᱜᱟᱯᱟ ᱦᱟᱸᱜ ᱠᱷᱟᱱ ᱢᱚᱠᱚᱨ ᱰᱩᱵ ᱞᱮ ᱮᱢᱟ ᱱᱚᱣᱟᱴᱟᱜ ᱜᱟᱹᱰᱭᱟᱹ ᱨᱮ ᱱᱚᱰᱮ᱾ ᱟᱫᱚ ᱚᱱᱟ ᱠᱷᱟᱹᱛᱤᱨ ᱛᱮ ᱛᱮᱦᱮᱧ ᱫᱚ ᱠᱩᱢᱵᱟᱹ ᱵᱮᱱᱟᱣ ᱦᱩᱭᱩᱜ ᱠᱟᱱᱟ, ᱡᱟᱦᱟᱸ ᱫᱚ ᱟᱞᱮ ᱫᱚ ᱠᱩᱢᱵᱟᱹ ᱠᱚᱞᱮ ᱵᱮᱱᱟᱣᱟ ᱱᱚᱜᱼᱚ ᱱᱚᱝᱠᱟ ᱛᱟᱞᱮ ᱫᱟᱨᱮ ᱠᱚᱨᱮᱱᱟᱜ᱾ ᱱᱚᱜᱼᱚᱭ ᱛᱟᱞᱮ ᱫᱟᱨᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱟ ᱛᱟᱞᱮ ᱫᱟᱨᱮ ᱨᱮᱱᱟᱜ ᱥᱟᱠᱟᱢ ᱠᱚ ᱱᱚᱝᱠᱟ ᱜᱮ ᱢᱟᱜ ᱢᱟᱜ ᱛᱮ ᱦᱩᱰᱤᱧ ᱦᱩᱰᱤᱧᱟᱜ ᱟᱨᱠᱤ, ᱟᱞᱮ ᱵᱤᱫᱟᱹᱞ ᱨᱮᱫᱚ ᱦᱩᱰᱤᱧ ᱦᱩᱰᱤᱧ ᱞᱮ ᱢᱟᱜ ᱮᱫ ᱛᱟᱦᱮᱱᱟ᱾ ᱟᱨ ᱱᱚᱜᱼᱚ ᱱᱚᱸᱰᱮ ᱧᱮᱞᱮᱫ ᱠᱚᱣᱟ ᱯᱮ ᱱᱩᱠᱩᱴᱟᱜ ᱵᱩᱱᱩ ᱛᱟᱠᱚ ᱠᱩᱢᱵᱟᱹ ᱠᱚ ᱵᱮᱱᱟᱣ ᱮᱫᱟ, ᱠᱩᱢᱵᱟᱹ ᱵᱮᱱᱟᱣ ᱠᱚ ᱫᱷᱩᱨᱟᱹᱣ ᱠᱟᱱᱟ᱾ ᱠᱤᱪᱷᱩ ᱫᱚᱠᱚ ᱞᱟᱡᱟᱜ ᱠᱟᱱᱟ ᱠᱚ, ᱦᱮᱸ ᱥᱮ, ᱦᱟᱱᱛᱮ ᱵᱟᱨᱭᱟ ᱯᱮᱭᱟ ᱫᱚᱠᱚ ᱩᱠᱩᱱ ᱠᱟᱱᱟ, ᱟᱨᱚ ᱱᱚᱛᱮ ᱠᱚ ᱪᱟᱞᱟᱜ ᱠᱟᱱᱟ, ᱤᱧ ᱪᱟᱞᱟᱜ ᱠᱟᱹᱱᱟᱹᱧ ᱱᱚᱛᱮ᱾ ᱦᱮᱸ, ᱟᱞᱮ ᱦᱚᱸ ᱡᱚᱠᱷᱚᱱ ᱠᱟᱹᱴᱤᱡ ᱞᱮ ᱛᱟᱦᱮᱸ ᱞᱮᱱᱟ, ᱛᱤᱱᱟᱹᱜ ᱞᱮ ᱵᱮᱱᱟᱣ ᱠᱟᱫᱟ ᱱᱚᱝᱠᱟ, ᱫᱚᱢᱮ ᱞᱮ ᱵᱮᱱᱟᱣ ᱠᱟᱫᱟ᱾ ᱛᱟᱞᱟ ᱧᱤᱫᱟᱹ ᱨᱮᱞᱮ ᱵᱮᱨᱮᱫᱚᱜ ᱠᱟᱱ ᱛᱟᱦᱮᱱᱟ, ᱛᱤᱨᱮ ᱥᱮᱛᱟᱜᱚᱜ ᱠᱟᱱᱟ ᱛᱤᱨᱮ ᱵᱟᱝ᱾ ᱜᱟᱯᱟ ᱥᱮᱛᱟᱜ ᱦᱟᱸᱜ ᱠᱷᱟᱱ ᱥᱟᱱᱟᱢ ᱜᱮ ᱛᱩᱯᱩᱱ ᱠᱚ ᱦᱤᱡᱩᱜᱼᱟ ᱱᱚᱣᱟᱴᱟᱜ ᱜᱟᱹᱰᱭᱟᱹ ᱨᱮ ᱱᱚᱰᱮ᱾ ᱟᱨ ᱱᱟᱣᱟ ᱱᱟᱣᱟ ᱡᱟᱢᱟ ᱯᱮᱱ ᱚᱱᱟ ᱠᱚᱠᱚ ᱦᱟᱛᱟᱣ ᱟᱹᱜᱩᱭᱟ᱾ ᱱᱚᱜᱼᱚᱭ ᱱᱚᱰᱮ ᱢᱤᱫᱴᱟᱝ ᱮ ᱧᱮᱞᱚᱜ ᱠᱟᱱ ᱛᱟᱞᱮᱭᱟᱭ, ᱛᱤᱱᱟᱹᱜ ᱠᱚ ᱠᱟᱹᱢᱤᱭᱮᱫ ᱛᱟᱞᱮᱭᱟ, ᱧᱮᱞᱮᱫ ᱠᱚᱣᱟ ᱯᱮ ᱱᱩᱠᱩ ᱟᱞᱮ ᱨᱮᱱ᱾ ᱱᱚᱜᱼᱚᱭ ᱛᱤᱱᱟᱹᱜ ᱢᱟᱨᱟᱝ ᱠᱚ ᱵᱮᱱᱟᱣ ᱜᱚᱫ ᱟᱠᱟᱫᱟ᱾ ᱦᱟᱱᱛᱮ ᱟᱠᱟᱥ ᱵᱟᱹᱵᱩ, ᱱᱚᱛᱮ ᱯᱟᱹᱨᱥᱤ ᱢᱟᱹᱭ, ᱟᱨ ᱦᱟᱱᱛᱮ ᱟᱨᱚ ᱵᱟᱨᱭᱟ ᱢᱮᱱᱟᱜ ᱠᱤᱱᱟ᱾ ᱩᱱᱠᱤᱱ ᱠᱤᱱ ᱞᱟᱹᱭᱫᱟ, "ᱟᱞᱟᱝ ᱫᱚᱞᱟᱝ ᱛᱟᱭᱚᱢ ᱠᱟᱱᱟ", ᱞᱟᱹᱭ ᱫᱟᱹᱠᱤᱱ, "ᱦᱮᱞᱳ ᱜᱟᱭᱥ" ᱠᱤᱱ ᱞᱟᱹᱭᱮᱫ ᱛᱟᱦᱮᱱᱟ᱾ ᱟᱨ ᱱᱚᱛᱮ ᱱᱚᱜᱼᱚ ᱱᱚᱝᱠᱟ ᱠᱚ ᱞᱟᱫᱮᱭᱮᱫᱟ ᱠᱚ᱾ ᱱᱚᱜᱼᱚ ᱱᱟ ᱫᱷᱟᱨᱮ ᱟᱨᱚ ᱢᱤᱫ ᱦᱚᱲ ᱢᱮᱱᱟᱭᱟ, ᱩᱱᱤ ᱫᱚ ᱞᱟᱡᱟᱜ ᱠᱟᱱᱟᱭ᱾ ᱱᱳ ᱞᱟᱡᱟᱣ, ᱱᱮ ᱞᱟᱹᱭ ᱫᱟᱠᱚ ᱱᱳ ᱞᱟᱡᱟᱣ᱾ ᱟᱨ ᱱᱚᱛᱮ ᱪᱮᱫ ᱠᱚᱠᱚ ᱵᱮᱱᱟᱣ ᱮᱫᱟ ᱵᱟᱵᱟ, ᱵᱟᱹᱧ ᱵᱟᱲᱟᱭᱟ᱾ ᱟᱨ ᱱᱚᱣᱟ ᱫᱷᱟᱨᱮ ᱨᱮ ᱱᱚᱜᱼᱚ ᱱᱚᱛᱮ ᱦᱟᱱᱛᱮ ᱨᱮᱦᱚᱸ ᱢᱮᱱᱟᱜ ᱜᱮᱭᱟ ᱥᱟᱨᱮᱡ ᱵᱟᱨᱮᱡ ᱮᱠᱷᱚᱱᱳ᱾ ᱱᱩᱭ ᱛᱟᱞᱮ ᱢᱤᱫᱴᱟᱝ ᱦᱤᱨᱳ ᱠᱚᱲᱟ᱾ ᱳ, ᱟᱨᱮ ᱟᱠᱟᱥ ᱵᱟᱹᱵᱩ, ᱚᱸᱰᱮ ᱟᱠᱟᱥ ᱵᱟᱹᱵᱩ ᱟᱨᱚ ᱪᱮᱫ ᱵᱮᱱᱟᱣ ᱫᱟᱭ ᱱᱚᱰᱮ ᱢᱤᱫᱴᱟᱝ? ᱱᱚᱰᱮ ᱢᱤᱫᱴᱟᱝ ᱦᱩᱰᱤᱧᱟᱜ ᱦᱚᱭᱛᱳ ᱠᱚ ᱵᱮᱱᱟᱣ ᱟᱠᱚ ᱱᱚᱰᱮ ᱫᱚ᱾ ᱱᱩᱭ ᱱᱚᱰᱮ ᱢᱮᱱᱟᱭᱟ, ᱦᱩᱰᱤᱧᱟᱜ ᱵᱮᱱᱟᱣᱟᱭ᱾ ᱦᱟᱱᱛᱮ ᱵᱟᱨᱭᱟ ᱢᱮᱱᱟᱜ ᱠᱤᱱᱟ ᱟᱞᱮ ᱨᱮᱱ ᱦᱩᱰᱤᱧ ᱦᱩᱰᱤᱧ ᱠᱤᱱ, ᱥᱟᱠᱣᱟ ᱵᱟᱹᱵᱩ ᱟᱨ ᱴᱚᱢ ᱵᱟᱹᱵᱩ ᱢᱮᱱᱟᱜ ᱠᱤᱱᱟ᱾ ᱟᱨ ᱱᱚᱛᱮ ᱵᱟᱨᱭᱟ ᱠᱤᱱ ᱠᱟᱹᱢᱤᱭᱮᱫᱟ, ᱥᱩᱵᱷᱚᱫᱤᱯ ᱵᱟᱹᱵᱩ ᱟᱨ ᱟᱠᱟᱥ ᱵᱟᱹᱵᱩ᱾ ᱟᱨ ᱦᱟᱱᱛᱮ ᱯᱮᱭᱟ ᱢᱮᱱᱟᱜ ᱠᱚᱣᱟ, ᱢᱤᱥ ᱚᱧᱡᱚᱱᱟ ᱟᱨ ᱢᱤᱥ ᱵᱷᱟᱨᱚᱥᱚᱛᱤ ᱟᱨ ᱢᱤᱥ ᱯᱟᱨᱥᱤ᱾ ᱟᱨ ᱱᱚᱛᱮ ᱤᱧ, ᱱᱚᱣᱟ ᱫᱷᱟᱨᱮ ᱨᱮ, ᱱᱚᱣᱟ ᱫᱷᱟᱨᱮ ᱨᱮ ᱤᱧ, ᱟᱨ ᱱᱚᱛᱮ ᱨᱮ ᱵᱷᱟᱭᱯᱳ ᱫᱩᱲᱩᱵ ᱠᱟᱱᱟᱭ, ᱢᱳᱵᱟᱭᱤᱞ ᱮ ᱜᱷᱟᱱᱴᱟᱭᱮᱫ ᱛᱟᱞᱮᱭᱟ᱾ ᱟᱨ ᱱᱚᱣᱟ ᱫᱷᱟᱨᱮ ᱨᱮ ᱱᱚᱜᱼᱚᱭ ᱜᱟᱹᱰᱭᱟᱹ ᱨᱮᱱᱟᱜ ᱚᱵᱚᱥᱛᱷᱟ ᱯᱮ ᱧᱮᱞᱮᱫ ᱛᱟᱞᱮᱭᱟ, ᱦᱟᱱᱮ ᱦᱟᱱᱛᱮ ᱚᱱᱮ ᱚᱱᱟ ᱠᱚᱨᱮ ᱜᱟᱹᱰᱭᱟᱹ ᱛᱟᱞᱮ, ᱱᱩᱱᱟᱹᱜ ᱢᱟᱨᱟᱝ ᱜᱟᱹᱰᱭᱟᱹ᱾ ᱱᱚᱰᱮ ᱦᱟᱸᱜ ᱞᱮ ᱫᱟᱹᱲ ᱟᱬᱜᱚ ᱜᱚᱫᱚᱜᱼᱟ ᱱᱚᱜᱼᱚ ᱱᱚᱝᱠᱟ, ᱡᱟᱦᱟᱸᱭ ᱠᱚ ᱡᱩᱫᱤ ᱠᱚ ᱞᱮᱸᱡᱮᱫ ᱜᱚᱫᱚᱜᱼᱟ᱾ ᱦᱮᱸ, ᱦᱮᱸ, ᱦᱮᱸ᱾ ᱱᱚᱜᱼᱚ ᱱᱚᱰᱮ ᱡᱟᱦᱟᱸᱭ ᱠᱚ ᱤᱭᱟᱹ ᱠᱚ ᱞᱮᱸᱡᱮᱫ ᱜᱚᱫᱚᱜᱼᱟ, ᱪᱮᱫ ᱞᱮᱠᱟ ᱠᱚ ᱧᱩᱨᱩ ᱜᱚᱫᱚᱜ ᱛᱟᱞᱮᱭᱟ᱾ ᱚᱱᱮ ᱚᱱᱠᱟ ᱠᱟᱛᱮ ᱟᱬᱜᱚᱱ ᱦᱩᱭᱩᱜᱼᱟ ᱦᱟᱸᱜ ᱠᱷᱟᱱ ᱜᱟᱯᱟ ᱥᱮᱛᱟᱜ ᱵᱮᱲᱟ᱾ ᱚ, ᱟᱯᱮ ᱫᱚ ᱯᱮᱲᱟ ᱠᱟᱱᱟ ᱯᱮ? ᱟᱪᱪᱷᱟ, ᱩᱱᱠᱩ ᱫᱚ ᱯᱮᱲᱟ ᱠᱟᱱᱟ ᱠᱚ, ᱩᱱᱠᱩ ᱫᱚᱠᱚ ᱡᱚᱢ ᱫᱟ, ᱞᱟᱹᱭ ᱫᱟᱭ᱾ ᱥᱟᱠᱣᱟ ᱵᱟᱹᱵᱩ ᱞᱟᱹᱭ ᱫᱟ, ᱟᱞᱮ ᱫᱚ ᱯᱮᱲᱟ ᱠᱟᱱᱟᱞᱮ, ᱟᱞᱮ ᱫᱚᱞᱮ ᱡᱚᱢ ᱫᱟ᱾ ᱟᱨ ᱱᱚᱜᱼᱚᱭ ᱱᱚᱛᱮ ᱵᱮᱱᱟᱣ ᱦᱟᱸᱜ ᱠᱷᱟᱱ ᱜᱟᱯᱟ ᱥᱮᱛᱟᱜ ᱠᱷᱟᱱ ᱪᱮᱫ ᱞᱮᱠᱟ ᱠᱚ ᱡᱩᱞᱟ᱾ ᱜᱟᱯᱟ ᱥᱮᱛᱟᱜ ᱤᱧ ᱦᱤᱡᱩᱜᱼᱟ ᱦᱟᱸᱜ ᱠᱷᱟᱱ ᱧᱮᱧᱮᱞ᱾ ᱦᱮᱸ, ᱟᱨ ᱥᱮᱨᱮᱧ ᱠᱚᱠᱚ ᱵᱟᱡᱟᱣᱮᱫ ᱛᱟᱦᱮᱱᱟ ᱱᱚᱛᱮ ᱨᱮ, ᱟᱫᱚ ᱱᱤᱛᱚᱜ ᱫᱚ ᱵᱟᱠᱚ ᱵᱟᱡᱟᱣ ᱮᱫᱟ ᱞᱟᱡᱟᱣ ᱛᱮ᱾ ᱢᱟᱛᱨᱚ 1, 2, 3, 4, ᱱᱩᱠᱩ ᱪᱟᱨ ᱯᱟᱸᱪ ᱡᱚᱱᱚᱜ ᱜᱮᱭᱟ ᱠᱚ᱾ ᱟᱞᱮ ᱥᱚᱢᱚᱭ ᱨᱮᱫᱚ ᱟᱞᱮ ᱫᱚ ᱟᱹᱰᱤ ᱩᱛᱟᱹᱨ ᱞᱮ ᱛᱟᱦᱮᱸ ᱞᱮᱱᱟ, ᱟᱭ 15-16 ᱡᱚᱱ᱾ ᱜᱚᱴᱟ ᱦᱟᱱᱮ ᱦᱟᱱᱟ ᱟᱞᱮ ᱦᱟᱱᱟᱴᱟᱜ ᱯᱟᱲᱟ, ᱱᱚᱣᱟᱴᱟᱜ ᱯᱟᱲᱟ ᱜᱚᱴᱟ ᱞᱮ ᱦᱤᱡᱩᱜ ᱠᱟᱱ ᱛᱟᱦᱮᱱᱟ᱾ ᱦᱮᱸ, ᱢᱤᱫ ᱦᱚᱲ ᱥᱮᱛᱟᱜ ᱨᱮ ᱵᱷᱳᱨ ᱨᱮ ᱠᱳᱞ ᱠᱳᱞᱤ ᱞᱮᱠᱷᱟᱱ ᱜᱮ ᱡᱚᱛᱚ ᱦᱚᱲᱟᱜ ᱡᱟᱹᱯᱤᱫ ᱮᱵᱷᱮᱱ ᱜᱚᱫᱚᱜ ᱛᱟᱞᱮᱭᱟ᱾ ᱵᱟᱵᱟ ᱨᱮ, ᱮᱠᱷᱚᱱ ᱟᱹᱰᱤ ᱩᱛᱟᱹᱨ ᱢᱮᱱᱟᱜ ᱛᱟᱯᱮ ᱜᱮ ᱫᱚ᱾ ᱱᱚᱜᱼᱚᱭ, ᱱᱚᱜᱼᱚᱭ ᱱᱚᱣᱟ ᱠᱚ᱾ এটা কোথায় দিবি রে? হ্যাঁ? কোথায় দিবি? ᱳ, ᱟᱠᱟᱥ, ᱟᱠᱟᱥ᱾ ᱮᱠᱷᱚᱱᱳ ᱵᱚᱦᱩᱛ ᱠᱟᱡᱽ ᱵᱟᱹᱠᱤ, ᱱᱚᱜᱼᱚ ᱱᱚᱣᱟ ᱠᱚ ᱵᱟᱹᱠᱤ ᱢᱮᱱᱟᱜ ᱜᱮᱛᱟ ᱠᱚᱣᱟ ᱮᱠᱷᱚᱱᱳ, ᱚᱱᱟ ᱠᱚ ᱵᱟᱹᱠᱤ ᱢᱮᱱᱟᱜ ᱜᱮᱛᱟ ᱠᱚᱣᱟ᱾ ᱚᱱᱮ ᱚᱱᱟ ᱠᱚ ᱠᱟᱹᱢᱤ ᱢᱮᱱᱟᱜ ᱜᱮᱭᱟ ᱵᱟᱹᱠᱤ᱾ ᱱᱚᱜᱼᱚᱭ ᱛᱤᱱᱟᱹᱜ ᱪᱮᱦᱨᱟ ᱠᱚ ᱡᱩᱛ ᱫᱟ, ᱵᱟᱵᱟ ᱨᱮ᱾ ᱦᱮᱸ, ᱵᱷᱟᱜᱮ ᱴᱷᱤᱠ ᱧᱮᱞ ᱩᱨᱩᱢ ᱠᱟᱠᱚ ᱯᱮ, ᱱᱩᱠᱩ ᱫᱚ ᱟᱞᱮ ᱴᱷᱮᱱ ᱨᱮᱱ ᱠᱟᱱᱟ ᱠᱚ ᱱᱩᱠᱩ᱾ ᱵᱟᱵᱟ ᱨᱮ, ᱫᱮᱠᱷᱪᱤᱥ, ᱫᱮᱠᱷᱪᱤᱥ? ᱱᱚᱜᱼᱚ ᱱᱚᱣᱟ ᱠᱷᱮᱡᱩᱨ ᱠᱚ, ᱱᱚᱜᱼᱚ ᱱᱚᱣᱟ ᱠᱚ ᱥᱟᱦᱟᱱ ᱠᱚ ᱫᱚᱢᱮ ᱠᱚ ᱠᱟᱹᱢᱤ ᱫᱟᱲᱮ ᱛᱟᱞᱮᱭᱟ ᱠᱚ, ᱦᱮᱸ᱾ ᱱᱚᱜᱼᱚ ᱱᱚᱣᱟ ᱠᱚ ᱠᱟᱹᱢᱤ ᱫᱟᱲᱮᱭᱟᱜᱼᱟ, ᱱᱚᱝᱠᱟ ᱠᱷᱮᱡᱩᱨ ᱠᱚ ᱫᱚᱢᱮ ᱠᱚ ᱡᱚᱴᱮᱫ ᱫᱟᱲᱮᱭᱟᱜᱼᱟ, ᱵᱟᱠᱚ ᱪᱤᱠᱟᱹᱜᱼᱟ᱾ ᱵᱟᱵᱟ ᱨᱮ, ᱢᱤᱥ ᱚᱧᱡᱩ, ᱢᱤᱥ ᱯᱟᱨᱤ, ᱟᱨ ᱱᱚᱛᱮ ᱟᱛᱮ, ᱱᱚᱣᱟ ᱫᱚ ᱦᱩᱭᱩᱜ ᱠᱟᱱᱟ ᱜᱟᱹᱰᱭᱟᱹ ᱛᱟᱞᱮ᱾ ᱟᱨ ᱱᱚᱛᱮ ᱫᱚ ᱤᱧ ᱢᱤᱱᱟᱹᱧᱟ᱾ ᱦᱟᱭ᱾ ᱟᱨ ᱱᱚᱛᱮ ᱟᱠᱟᱥ ᱵᱟᱹᱵᱩ᱾ ᱮᱭ, ᱦᱟᱭ ᱠᱚ ᱢᱮ ᱟᱠᱟᱥ ᱵᱟᱹᱵᱩ᱾ ᱦᱳᱭ᱾ ᱦᱟᱭ᱾ ᱚᱧᱡᱩ, ᱦᱟᱭ᱾ ᱵᱷᱟᱨᱚᱛ, ᱦᱟᱭ᱾ ᱦᱟᱭ᱾ ᱦᱳᱭ, ᱛᱚ ᱥᱟᱱᱟᱢ ᱠᱚᱯᱮ ᱧᱮᱞ ᱠᱮᱫ ᱠᱚᱣᱟ, ᱱᱩᱠᱩ ᱜᱮ ᱟᱞᱮ ᱨᱮᱱ ᱮᱨᱮᱧᱡᱽᱢᱮᱱᱴ ᱠᱚ ᱢᱮᱱᱟᱜ ᱠᱚᱣᱟ᱾ ᱱᱩᱱᱟᱹᱜ ᱢᱟᱨᱟᱝ ᱠᱩᱢᱵᱟᱹ ᱠᱚ ᱵᱮᱱᱟᱣ ᱮᱫᱟ, ᱦᱟᱱᱛᱮ ᱥᱟᱺᱜᱤᱧ ᱠᱷᱚᱱᱟᱜ ᱤᱧ ᱫᱮᱠᱷᱟᱣ ᱯᱮᱭᱟ, ᱦᱮᱸ ᱥᱮ, ᱪᱮᱫ ᱞᱮᱠᱟ ᱧᱮᱞᱚᱜ ᱠᱟᱱᱟ᱾ ᱥᱩᱨ ᱠᱷᱚᱱᱟᱜ ᱫᱚ ᱵᱷᱟᱹᱜᱤ ᱵᱟᱝ ᱧᱮᱞᱚᱜ ᱠᱟᱱᱟ ᱛᱚ, ᱚᱱᱟᱛᱤᱧ ᱞᱟᱹᱭᱫᱟ ᱥᱟᱺᱜᱤᱧ ᱠᱷᱚᱱᱟᱜ ᱤᱧ ᱫᱮᱠᱷᱟᱣ ᱟᱯᱮ ᱠᱟᱱᱟ ᱪᱮᱫ ᱞᱮᱠᱟ ᱧᱮᱞᱚᱜ ᱠᱟᱱᱟ ᱥᱟᱺᱜᱤᱧ ᱠᱷᱚᱱᱟᱜ᱾ ᱟᱨ ᱥᱟᱺᱜᱤᱧ ᱠᱷᱚᱱᱟᱜ ᱟᱞᱟᱫᱟ ᱜᱮ ᱧᱮᱞᱚᱜ ᱠᱟᱱᱟ᱾ ᱳ, ᱮᱱᱟᱹᱜ ᱠᱚ ᱨᱟᱠᱟᱵ ᱠᱟᱫᱟ, ᱮᱠᱷᱚᱱ ᱟᱹᱣᱨᱤ ᱠᱚ ᱨᱟᱠᱟᱵᱟ᱾ ᱮᱠᱷᱟᱱ ᱱᱚᱰᱮ ᱱᱩᱱᱟᱹᱜ ᱜᱟᱱ ᱮᱠᱷᱚᱱᱳ ᱵᱟᱹᱠᱤ ᱢᱮᱱᱟᱜ ᱜᱮᱭᱟ᱾ ᱚᱱᱟ ᱠᱚᱨᱮ, ᱱᱚᱜᱼᱚ ᱱᱟ ᱠᱚᱨᱮ, ᱱᱚᱜᱼᱚ ᱱᱟ ᱠᱚᱨᱮ, ᱦᱟᱱᱟᱴᱟᱜ ᱨᱮᱦᱚᱸ ᱚᱱᱮ ᱩᱱᱟᱹᱜ ᱵᱟᱹᱠᱤ ᱢᱮᱱᱟᱜ ᱜᱮᱭᱟ᱾ ᱵᱟᱹᱠᱤ ᱫᱚ ᱵᱟᱝ, ᱢᱟᱱᱮ ᱟᱹᱰᱤ ᱩᱛᱟᱹᱨ ᱤᱭᱟᱹ ᱢᱮᱱᱟᱜᱼᱟ, ᱯᱟᱞᱦᱟ ᱢᱮᱱᱟᱜᱼᱟ᱾ ᱟᱫᱚ ᱵᱟᱨᱭᱟ ᱯᱮᱭᱟ ᱠᱚ ᱡᱩᱞᱟᱠᱚ, ᱚᱱᱟ ᱠᱚᱨᱮᱱᱟᱜ, ᱦᱟᱱᱟ ᱠᱚᱨᱮᱱᱟᱜ, ᱜᱚᱴᱟ ᱠᱚᱨᱮᱱᱟᱜ ᱠᱚ ᱢᱟᱜ ᱠᱟᱫᱟ᱾ ᱱᱚᱜᱼᱚᱭ ᱯᱮ ᱧᱮᱞ ᱮᱫᱟ ᱱᱤᱝᱠᱟᱹ᱾ ᱟᱨᱚ ᱚᱱᱛᱮ ᱨᱮ ᱢᱮᱱᱟᱜ ᱜᱮᱭᱟ, ᱚᱱᱮ ᱚᱸᱰᱮ᱾ ᱟᱨ ᱜᱟᱹᱰᱭᱟᱹ ᱫᱚ ᱦᱩᱭᱩᱜ ᱠᱟᱱᱟ ᱱᱤᱭᱟᱹ ᱜᱮ᱾ ᱟᱨ ᱜᱟᱯᱟ ᱥᱮᱛᱟᱜ ᱵᱮᱲᱟ ᱦᱟᱸᱜ ᱵᱚᱱ ᱧᱮᱞᱟ ᱵᱟᱹᱠᱤ ᱫᱚ᱾ ᱟᱨ ᱛᱮᱦᱮᱧ ᱫᱚ ᱱᱚᱝᱠᱟ ᱜᱮ, ᱦᱮᱸ ᱥᱮ, ᱥᱟᱱᱟᱢ ᱠᱚ ᱯᱤᱴᱷᱟᱹ ᱠᱚ ᱡᱚᱢ ᱛᱟᱵᱚᱱ ᱯᱮ᱾ ᱟᱞᱮ ᱫᱚ 2-3 ᱠᱤᱞᱳ ᱡᱤᱞ ᱞᱮ ᱟᱹᱜᱩ ᱠᱟᱫᱟ᱾ ᱟᱨ ᱵᱷᱟᱨᱚᱛ ᱛᱤᱱᱟᱹᱜ ᱠᱮᱡᱤ? 2᱾ ᱚᱧᱡᱩ ᱠᱚᱛ ᱠᱤᱞᱳ? ᱳ, 2 ᱢᱚᱱᱮ ᱦᱚᱭ ᱡᱮ, ᱯᱟᱹᱨᱥᱤ 1.5᱾ ᱟᱨ ᱟᱞᱮ ᱫᱚ 3᱾ ᱟᱞᱮ ᱫᱚ ᱛᱤᱱ ᱠᱟᱱᱟᱞᱮ᱾ ᱯᱮ ᱨᱚᱠᱚᱢᱟᱜ 3 ᱠᱤᱞᱳ᱾ ᱦᱚᱲ ᱦᱩᱭᱩᱜ ᱠᱟᱱᱟᱞᱮ ᱪᱟᱨ ᱡᱚᱱ, ᱯᱟᱸᱪ ᱡᱚᱱ᱾ ᱯᱟᱸᱪ ᱡᱚᱱᱮ 4 ᱠᱤᱞᱳ᱾ ᱟᱨ ᱱᱚᱣᱟ ᱦᱩᱭᱩᱜ ᱠᱟᱱ ᱛᱟᱞᱮᱭᱟ ᱜᱟᱹᱰᱭᱟᱹ, ᱱᱚᱜᱼᱚᱭ ᱩᱱᱟᱹᱜ ᱢᱟᱨᱟᱝ ᱜᱟᱹᱰᱭᱟᱹ᱾ ᱚᱲᱟᱜ ᱦᱩᱭᱩᱜ ᱠᱟᱱ ᱛᱟᱞᱮᱭᱟ ᱦᱟᱱᱮ ᱦᱟᱸᱰᱮ᱾ ᱟᱨ ᱱᱚᱣᱟ ᱠᱩᱢᱵᱟᱹ ᱨᱮᱫᱚ ᱞᱮ ᱥᱩᱫᱷᱩ ᱞᱮ ᱤᱭᱟᱹᱜᱼᱟ, ᱡᱩᱨᱩᱜ ᱟᱞᱮ ᱥᱩᱫᱷᱩ ᱚᱱᱮ ᱚᱸᱰᱮ ᱨᱮᱱ, ᱚᱱᱮ ᱚᱸᱰᱮ, ᱴᱷᱤᱠ ᱟᱪᱷᱮ᱾ ᱟᱪᱪᱷᱟ, ᱚᱱᱟ ᱫᱷᱟᱨᱮ ᱚᱸᱰᱮ ᱠᱷᱚᱱᱟᱜ ᱚᱱᱛᱮ ᱫᱚ ᱩᱱᱠᱩ ᱟᱞᱟᱫᱟ ᱢᱮᱱᱟᱜᱼᱟ, ᱱᱚᱝᱠᱟᱱᱟᱜ ᱜᱮ ᱟᱨᱚ ᱜᱟᱹᱰᱭᱟᱹ ᱢᱮᱱᱟᱜᱼᱟ ᱦᱟᱱᱟ ᱫᱷᱟᱨᱮ ᱨᱮ᱾ ᱟᱪᱪᱷᱟ, ᱱᱚᱜᱼᱚ ᱯᱟᱲᱟ ᱨᱮᱱ ᱫᱚ ᱦᱟᱱᱛᱮ ᱨᱮ ᱟᱨᱚ ᱢᱮᱱᱟᱜᱼᱟ ᱚᱱᱠᱟ ᱜᱮ, ᱴᱷᱤᱠ ᱟᱪᱷᱮ᱾ ᱟᱫᱚ ᱠᱚ ᱢᱤᱫ ᱦᱚᱲ ᱠᱚ ᱜᱳᱞᱢᱟᱞ ᱞᱮᱠᱷᱟᱱ ᱜᱮ ᱟᱫᱚ ᱥᱮᱸᱜᱮᱞ ᱞᱮ ᱧᱮᱞᱟ ᱚᱠᱚᱭᱟᱜ ᱵᱮᱥᱤ ᱨᱟᱠᱟᱵᱚᱜ ᱠᱟᱱᱟ ᱪᱮᱛᱟᱱ ᱥᱮᱫ᱾ ᱟᱞᱮᱭᱟᱜ ᱫᱚ ᱡᱟᱹᱱᱤᱡ ᱠᱷᱟᱱ ᱟᱹᱰᱤ ᱪᱮᱛᱟᱱ ᱨᱟᱠᱟᱵᱟ ᱱᱮᱥ ᱫᱚ, ᱮᱠᱷᱚᱱ ᱟᱹᱣᱨᱤ ᱠᱚᱢᱯᱞᱤᱴᱚᱜᱼᱟ ᱦᱟᱸᱜ ᱠᱷᱟᱱ᱾ ᱱᱚᱜᱼᱚᱭ ᱱᱚᱸᱰᱮ ᱠᱷᱚᱱᱟᱜ ᱟᱞᱮ ᱫᱚ ᱦᱟᱱᱮ ᱦᱟᱸᱰᱮ ᱦᱟᱹᱨᱤᱡ ᱞᱮ ᱵᱮᱱᱟᱣ ᱛᱟᱦᱮᱸᱫ ᱯᱟᱹᱦᱤᱞ᱾ ᱟᱫᱚ ᱱᱮᱛᱟᱨ ᱫᱚ ᱡᱮᱱᱴᱥ ᱵᱟᱹᱱᱩᱜ ᱠᱚ ᱛᱟᱞᱮᱭᱟ᱾ ᱟᱫᱚ ᱱᱩᱠᱩ ᱜᱮ ᱚᱱᱮ ᱡᱮᱱᱴᱥ ᱠᱚᱨᱮᱱᱟᱜ ᱠᱚ ᱠᱟᱹᱢᱤᱭᱮᱫᱟ ᱱᱮᱛᱟᱨ ᱫᱚ, ᱚᱱᱟ ᱠᱷᱟᱹᱛᱤᱨ ᱛᱮ᱾ ᱟᱨ ᱱᱚᱜᱼᱚᱭ ᱛᱟᱞᱮ ᱜᱟᱹᱰᱭᱟᱹ᱾ ᱟᱨ ᱥᱟᱱᱟᱢ ᱠᱚᱜᱮ ᱫᱚᱢᱮ ᱯᱤᱴᱷᱟᱹ ᱡᱚᱢ ᱛᱟᱵᱚᱱ ᱯᱮ᱾ ᱛᱤᱱᱟᱹᱜ ᱫᱷᱟᱣ ᱰᱩᱵ ᱯᱮ ᱮᱢᱟ, ᱤᱱᱟᱹᱜ ᱫᱷᱟᱣ ᱯᱤᱴᱷᱟᱹ ᱯᱮ ᱧᱟᱢᱟ ᱢᱤᱫ ᱯᱟᱛᱲᱟ ᱠᱟᱛᱮ᱾ ᱵᱮᱥᱤ ᱞᱟᱹᱭᱟᱠᱚ ᱥᱮ ᱪᱮᱫ, ᱟᱢ ᱱᱤᱱᱟᱹᱜ ᱫᱷᱟᱣ ᱰᱩᱵᱮᱢ ᱮᱢ ᱠᱟᱫᱟ, ᱤᱱᱟᱹᱜ ᱯᱟᱛᱲᱟ ᱯᱤᱴᱷᱟᱹᱢ ᱧᱟᱢᱟ᱾ ᱦᱮᱸ, ᱱᱚᱜᱼᱚ ᱱᱚᱝᱠᱟ ᱠᱟᱛᱮ ᱠᱚ ᱨᱟᱠᱟᱵᱮᱫ ᱛᱟᱞᱮᱭᱟ, ᱠᱟᱨᱚᱱ ᱨᱟᱠᱟᱵ ᱨᱮᱱ ᱦᱚᱲ ᱵᱟᱹᱱᱩᱜ ᱠᱚᱣᱟ ᱟᱨ ᱤᱧ ᱦᱚᱸ ᱵᱟᱹᱧ ᱫᱷᱩᱨᱟᱹᱣ ᱠᱟᱱᱟ᱾ ᱟᱨᱦᱚᱸ ᱢᱮᱱᱟᱜ ᱠᱚᱣᱟ ᱚᱱᱠᱟᱱ ᱠᱚ, ᱩᱱᱠᱩ ᱦᱚᱸ ᱵᱟᱝ ᱠᱚ ᱫᱷᱩᱨᱟᱹᱣ ᱠᱟᱱᱟ᱾ ᱟᱨ ᱱᱚᱜᱼᱚᱭ ᱪᱟᱞᱟᱜ ᱠᱟᱹᱱᱟᱹᱧ ᱱᱚᱛᱮ ᱤᱧ᱾ ᱛᱚ ᱴᱷᱤᱠ ᱜᱮᱭᱟ, ᱥᱟᱱᱟᱢ ᱠᱚ ᱵᱟᱭ ᱵᱟᱭ᱾ ᱛᱮᱦᱮᱧ ᱞᱮᱠᱟ ᱱᱚᱝᱠᱟ ᱜᱮ ᱥᱟᱱᱟᱢ ᱠᱚ ᱥᱟᱹᱜᱩᱱ ᱥᱟᱠᱨᱟᱛ, ᱯᱤᱴᱷᱟᱹ ᱠᱚ ᱡᱚᱢ ᱛᱟᱵᱚᱱ ᱯᱮ, ᱦᱮᱸ ᱥᱮ᱾ ᱟᱨ ᱞᱟᱡ ᱠᱚ ᱟᱞᱚᱯᱮ ᱵᱟᱹᱲᱤᱡ ᱛᱟᱵᱚᱱᱟ᱾ ᱜᱟᱯᱟ ᱟᱨᱚ ᱯᱨᱳᱜᱨᱟᱢ ᱢᱮᱱᱟᱜᱼᱟ ᱡᱟᱹᱢᱨᱟᱹ ᱨᱮ᱾ ᱠᱚᱞᱯᱚᱱᱟ ᱫᱤᱫᱤ, ᱠᱚᱞᱯᱚᱱᱟ ᱱᱟᱭᱤᱴ, ᱱᱟᱭᱤᱴ ᱫᱚ ᱵᱟᱝ, ᱢᱤᱫ ᱵᱮᱲᱟ ᱟᱨᱠᱤ, ᱱᱚᱣᱟ ᱠᱤᱪᱷᱩ ᱠᱷᱚᱱ, ᱠᱤᱪᱷᱩ ᱠᱷᱚᱱ ᱵᱚᱞᱛᱮ 12ᱴᱟ ᱦᱟᱹᱨᱤᱡ ᱦᱚᱭᱛᱳ ᱦᱟᱯ ᱱᱟᱭᱤᱴ ᱦᱩᱭᱩᱜᱼᱟ, ᱦᱮᱸ ᱥᱮ᱾ ᱛᱚ ᱴᱷᱤᱠ ᱜᱮᱭᱟ, ᱵᱟᱭ ᱵᱟᱭ᱾